ᱯᱟᱹᱣᱨᱟᱹ ᱧᱩ ᱠᱟᱛᱮ ᱦᱚᱲ ᱱᱩᱱᱟᱹᱜ ᱠᱚ ᱫᱚᱜᱽᱞᱟᱦᱟ ᱪᱟᱵᱟᱭᱮᱱᱟ, ᱡᱟᱦᱟᱸ ᱫᱚ ᱫᱟᱲᱮ, ᱥᱟᱦᱚᱥ, ᱱᱚᱝᱠᱟᱱᱟᱜ ᱥᱚᱠᱛᱤ ᱩᱱᱠᱩ ᱵᱷᱤᱛᱨᱤ ᱨᱮ ᱦᱤᱡᱩᱜ ᱠᱟᱱᱟ᱾ ᱟᱨ ᱡᱟᱦᱟᱸᱴᱟᱜ ᱵᱟᱝ ᱠᱟᱹᱢᱤ ᱫᱚᱨᱠᱟᱨ ᱠᱟᱱᱟ, ᱚᱱᱟ ᱦᱚᱸᱠᱚ ᱠᱟᱹᱢᱤᱭᱮᱫᱟ᱾ ᱪᱮᱫᱟᱜ ᱥᱮ ᱯᱟᱹᱣᱨᱟᱹ ᱧᱩ ᱠᱟᱛᱮ, ᱦᱟᱺᱰᱤ ᱧᱩ ᱠᱟᱛᱮ ᱟᱠᱚᱣᱟᱜ ᱢᱮᱫ ᱢᱟᱠᱚ ᱠᱟᱬᱟᱣ ᱠᱟᱜᱼᱟ, ᱪᱮᱠᱟ ᱠᱟᱛᱮ ᱪᱮᱫ ᱪᱤᱡᱮ ᱩᱨᱩᱢᱟᱭ? ᱡᱚᱦᱟᱨ ᱜᱮ ᱟᱯᱮ ᱡᱚᱛᱚ ᱠᱚ, ᱱᱚᱣᱟ ᱥᱟᱶᱛᱟ ᱜᱮᱭᱟᱱ ᱚᱯᱷᱤᱥᱤᱭᱟᱞ ᱪᱮᱱᱮᱞ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱤᱧ ᱟᱨ ᱢᱤᱫᱴᱮᱡ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞᱟ ᱱᱚᱣᱟ ᱟᱵᱚᱣᱟᱜ ᱥᱚᱢᱟᱡᱽ ᱨᱮ ᱱᱩᱱᱟᱹᱜ ᱵᱟᱹᱲᱤᱡ ᱦᱩᱭᱩᱜ ᱠᱟᱱᱟ ᱡᱮ ᱟᱵᱚ ᱦᱚᱸ ᱥᱚᱪᱟᱣ ᱞᱟᱹᱜᱤᱫ ᱛᱮ, ᱢᱟᱱᱮ, ᱟᱵᱚ ᱦᱚᱸ ᱵᱟᱵᱚᱱ ᱥᱚᱪᱟᱣ ᱫᱟᱲᱮᱭᱟᱜᱼᱟ, ᱚᱱᱠᱟᱱᱟᱜ ᱦᱩᱭᱩᱜ ᱠᱟᱱᱟ ᱱᱚᱣᱟ ᱥᱚᱢᱟᱡᱽ ᱛᱟᱞᱟᱨᱮ᱾ ᱛᱮᱦᱮᱧ ᱵᱚᱱ ᱧᱮᱞ ᱠᱚᱣᱟ ᱟᱵᱚᱣᱟᱜ ᱥᱚᱢᱟᱡᱽ ᱨᱮ ᱟᱵᱚᱨᱮᱱ ᱦᱚᱲ ᱠᱚ ᱥᱮ ᱟᱵᱚᱣᱟᱜ ᱥᱚᱢᱟᱡᱽ ᱨᱮᱱ ᱦᱚᱲ ᱠᱚ ᱱᱩᱱᱟᱹᱜ ᱠᱚ ᱱᱤᱨᱢᱟᱭᱟ ᱪᱟᱵᱟᱭᱮᱱᱟ, ᱡᱟᱦᱟᱸ ᱫᱚ ᱟᱠᱚᱨᱮᱱ ᱡᱚᱱᱚᱢ ᱟᱭᱳ ᱵᱟᱵᱟ ᱦᱚᱸ ᱵᱟᱠᱚ ᱧᱮᱞ ᱥᱟᱦᱟᱣᱮᱫ ᱠᱚᱣᱟ᱾ ᱟᱨ ᱵᱚᱱ ᱧᱮᱞ ᱫᱟᱲᱮᱭᱟᱜᱼᱟ ᱱᱚᱣᱟ ᱪᱮᱫᱟᱜ ᱦᱩᱭᱩᱜ ᱠᱟᱱᱟ, ᱱᱚᱝᱠᱟ ᱪᱮᱫᱟᱜ ᱦᱩᱭᱩᱜ ᱠᱟᱱᱟ᱾ ᱦᱚᱲ ᱵᱟᱹᱲᱤᱡᱚᱜ ᱨᱮᱭᱟᱜ ᱢᱮᱱ ᱠᱟᱨᱚᱱ ᱫᱚ ᱪᱮᱫ ᱠᱟᱱᱟ? ᱟᱵᱚ ᱵᱚᱱ ᱧᱮᱞ ᱫᱟᱲᱮᱭᱟᱜᱼᱟ ᱟᱵᱚᱣᱟᱜ ᱥᱚᱢᱟᱡᱽ ᱨᱮ ᱯᱟᱹᱣᱨᱟᱹ, ᱦᱟᱺᱰᱤ ᱵᱟᱝᱠᱷᱟᱱ ᱡᱤᱣᱤ ᱜᱮ ᱵᱟᱝ ᱛᱟᱦᱮᱱ ᱛᱟᱠᱚᱣᱟ᱾ ᱡᱟᱦᱟᱸ ᱨᱮᱜᱮ ᱵᱚᱱ ᱧᱮᱞ, ᱥᱟᱱᱟᱢ ᱜᱷᱟᱹᱲᱤᱡ ᱜᱮ ᱯᱟᱹᱣᱨᱟᱹ ᱟᱨ ᱡᱤᱞ, ᱱᱚᱣᱟ ᱵᱟᱝᱠᱷᱟᱱ ᱡᱤᱣᱤ ᱜᱮ ᱵᱟᱝ ᱛᱟᱦᱮᱱ ᱠᱟᱱ ᱛᱟᱠᱚᱣᱟ᱾ ᱚᱱᱟᱛᱮ ᱯᱮᱲᱟ ᱯᱟᱹᱨᱣᱟᱹ, ᱯᱷᱤᱨ ᱵᱚᱱ ᱧᱮᱞᱟ ᱵᱚᱸᱜᱟ ᱵᱩᱨᱩ, ᱜᱚᱴᱟ ᱜᱮ ᱯᱟᱹᱣᱨᱟᱹ, ᱜᱚᱴᱟ ᱜᱮ ᱯᱟᱹᱣᱨᱟᱹ ᱫᱚ ᱡᱟᱹᱨᱩᱲ ᱜᱮᱭᱟ᱾ ᱟᱨ ᱱᱚᱣᱟ ᱯᱟᱹᱣᱨᱟᱹ ᱡᱟᱦᱟᱸ ᱫᱚᱵᱚᱱ ᱢᱮᱱᱟ ᱵᱚᱸᱜᱟ ᱪᱚᱰᱚᱨ ᱠᱷᱚᱱ ᱮᱦᱚᱵ ᱮᱱᱟ, ᱛᱮᱦᱮᱧ ᱵᱚᱱ ᱧᱮᱞ ᱮᱫᱟ ᱦᱚᱲ ᱦᱚᱸ ᱱᱚᱣᱟ ᱱᱩᱱᱟᱹᱜ ᱠᱚ ᱡᱚᱢ ᱮᱫᱟ, ᱱᱩᱱᱟᱹᱜ ᱠᱚ ᱧᱩᱭᱫᱟ ᱡᱮ ᱟᱠᱚᱣᱟᱜ ᱚᱲᱟᱜ ᱯᱚᱨᱤᱵᱟᱨ ᱨᱮᱱ ᱦᱚᱲ ᱵᱟᱠᱚ ᱩᱨᱩᱢᱮᱫ ᱠᱚᱣᱟ, ᱟᱠᱚᱣᱟᱜ ᱜᱷᱟᱨᱚᱸᱡᱽ ᱵᱟᱠᱚ ᱩᱨᱩᱢ ᱮᱫᱟ᱾ ᱡᱟᱦᱟᱸᱭᱟᱜ ᱢᱟᱭᱟᱢ ᱠᱷᱚᱱ ᱮ ᱵᱮᱱᱟᱣ ᱞᱮᱱᱟ, ᱯᱟᱭᱫᱟ ᱞᱮᱱᱟ, ᱩᱱᱤ ᱵᱟᱭ ᱩᱨᱩᱢ ᱫᱮ ᱠᱟᱱᱟ᱾ ᱚᱱᱠᱟ ᱱᱚᱣᱟ ᱯᱟᱹᱣᱨᱟᱹ ᱛᱤᱦᱤᱧᱮ ᱵᱟᱹᱲᱤᱡ ᱟᱠᱟᱫ ᱠᱚᱣᱟ᱾ ᱟᱨ ᱱᱚᱣᱟ ᱠᱚ ᱪᱮᱫᱟᱜ ᱦᱩᱭᱱᱟ, ᱱᱚᱝᱠᱟ ᱪᱮᱫᱟᱜ ᱦᱩᱭᱩᱜ ᱠᱟᱱᱟ? ᱪᱮᱫᱟᱜ ᱥᱮ ᱟᱵᱚ ᱛᱤᱦᱤᱧ ᱵᱚᱱ ᱧᱮᱞ ᱫᱟᱲᱮᱜ ᱠᱷᱟᱱ, ᱟᱵᱚ ᱞᱟᱦᱟ ᱱᱚᱣᱟ ᱯᱟᱹᱣᱨᱟᱹ ᱫᱚ ᱵᱚᱸᱜᱟ ᱵᱩᱨᱩ ᱪᱚᱰᱚᱨ ᱠᱚ ᱞᱟᱹᱜᱤᱫ ᱠᱚ ᱮᱦᱚᱵ ᱞᱮᱫᱟ, ᱞᱮᱠᱤᱱ ᱱᱤᱛ ᱢᱟ ᱮᱱ ᱦᱚᱲ ᱜᱮ ᱱᱚᱣᱟ ᱯᱟᱹᱣᱨᱟᱹ ᱵᱟᱝ ᱠᱚ ᱧᱩ ᱞᱮᱠᱷᱟᱡ ᱵᱟᱠᱚ ᱡᱤᱣᱮᱫ ᱠᱚ ᱛᱟᱦᱮᱸ ᱫᱟᱲᱮᱭᱟᱜ ᱠᱟᱱᱟ᱾ ᱟᱨ ᱱᱚᱣᱟ ᱯᱟᱹᱣᱨᱟᱹ ᱛᱮ ᱱᱚᱝᱠᱟ ᱵᱟᱹᱲᱤᱡ ᱮ ᱠᱟᱹᱢᱤᱭᱮᱫᱟ, ᱡᱟᱦᱟᱸ ᱫᱚ ᱫᱤᱞ, ᱫᱟᱲᱮ, ᱥᱟᱦᱚᱥ ᱡᱚᱛᱚᱭ ᱮᱢᱚᱜ ᱠᱟᱱᱟ᱾ ᱟᱨ ᱧᱮᱧᱮᱞ ᱢᱮᱫ ᱛᱩᱞᱩᱡ ᱦᱚᱸ ᱠᱟᱬᱟ ᱠᱚ ᱵᱮᱱᱟᱜ ᱠᱟᱱᱟ᱾ ᱱᱩᱱᱟᱹᱜ ᱵᱟᱹᱲᱤᱡ ᱫᱷᱟᱹᱵᱤᱡ ᱱᱚᱣᱟ ᱯᱟᱹᱣᱨᱟᱹᱭᱮ ᱠᱟᱹᱢᱤᱭᱮᱫᱟ᱾ ᱢᱮᱱᱠᱷᱟᱱ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ, ᱟᱵᱚᱣᱟᱜ ᱥᱚᱢᱟᱡᱽ ᱨᱮᱢᱟ ᱚᱱᱟᱜᱮ ᱞᱟᱦᱟᱣ ᱠᱟᱱᱟ᱾ ᱱᱤᱛᱚᱜ ᱡᱟᱦᱟᱸᱭ ᱜᱮ ᱯᱮᱲᱟ ᱯᱟᱹᱨᱣᱟᱹ ᱠᱚ ᱦᱤᱡᱩᱜᱼᱟ ᱚᱲᱟᱜ ᱫᱩᱣᱟᱹᱨ ᱨᱮ, ᱛᱚᱵᱮ ᱠᱷᱟᱱ ᱚᱱᱟ ᱦᱟᱺᱰᱤ ᱯᱟᱹᱣᱨᱟᱹ ᱜᱮᱵᱚᱱ ᱥᱟᱢᱟᱝ ᱠᱚᱣᱟ᱾ ᱟᱨ ᱦᱟᱺᱰᱤ ᱯᱟᱹᱣᱨᱟᱹ ᱡᱩᱫᱤ ᱟᱵᱚ ᱡᱟᱦᱟᱸᱭ ᱯᱮᱲᱟ ᱟᱵᱚᱣᱟᱜ ᱚᱲᱟᱜ ᱨᱮᱠᱚ ᱦᱤᱡᱩᱜᱼᱟ, ᱵᱟᱵᱚᱱ ᱮᱢᱟ ᱠᱚᱣᱟ, ᱵᱟᱵᱚᱱ ᱮᱢ ᱞᱮᱠᱚ ᱠᱷᱟᱱ, ᱛᱚ ᱩᱱᱠᱩ ᱫᱚ ᱛᱤᱥ ᱨᱮᱜᱮ ᱵᱟᱠᱚ ᱧᱩᱛᱩᱢᱟ ᱢᱮᱱᱛᱮ ᱯᱷᱟᱞᱱᱟ ᱚᱲᱟᱜ ᱤᱧ ᱪᱟᱞᱟᱣ ᱞᱮᱱᱟ, ᱯᱷᱟᱞᱱᱟᱭ ᱯᱮᱲᱟ ᱞᱤᱫᱤᱧᱟ᱾ ᱡᱚᱠᱷᱚᱱ ᱯᱟᱹᱣᱨᱟᱹᱢ ᱮᱢᱟᱭᱟ, ᱧᱩ ᱧᱩ ᱛᱮ ᱱᱚᱝᱠᱟᱭ ᱧᱩᱜᱼᱟ, ᱠᱚᱝᱠᱟᱜᱼᱟ, ᱡᱟᱦᱟᱸ ᱫᱚ ᱪᱟᱞᱟᱜ ᱠᱟᱱ ᱦᱚᱨ ᱵᱟᱭ ᱩᱨᱩᱢᱟ᱾ ᱛᱚᱵᱮ ᱢᱮᱱᱟ, ᱦᱮᱸ, ᱤᱧ ᱫᱚ ᱟᱹᱰᱤ ᱠᱚ ᱯᱮᱲᱟ ᱠᱤᱫᱤᱧᱟ᱾ ᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱯᱟᱹᱣᱨᱟᱹ ᱛᱤᱱᱟᱹᱜ ᱠᱷᱟᱛᱟᱨᱱᱟᱠ ᱪᱤᱡᱽ ᱵᱮᱱᱟᱣ ᱟᱠᱟᱱᱟ᱾ ᱞᱟᱦᱟ ᱢᱟᱠᱚ ᱞᱟᱹᱭᱮᱫ ᱛᱟᱦᱮᱱᱟ ᱵᱚᱸᱜᱟ ᱵᱩᱨᱩ ᱜᱮᱠᱚ ᱮᱢᱟ ᱠᱚᱣᱟ ᱯᱟᱹᱣᱨᱟᱹ ᱫᱚ, ᱦᱚᱲ ᱫᱚ ᱵᱟᱠᱚ ᱧᱩᱭᱟ᱾ ᱢᱮᱱᱠᱷᱟᱱ ᱚᱱᱟ ᱵᱚᱸᱜᱟ ᱵᱩᱨᱩ ᱮᱢ ᱮᱢ ᱚᱱᱟ ᱡᱟᱦᱟᱸ ᱥᱟᱨᱮᱡᱚᱜ ᱠᱟᱱᱟ, ᱚᱱᱟ ᱧᱩ ᱧᱩ ᱛᱮᱜᱮ ᱛᱤᱦᱤᱧ ᱢᱟ ᱦᱚᱲ ᱱᱚᱝᱠᱟ ᱠᱚ ᱠᱚᱝᱠᱟ ᱪᱟᱵᱟᱭᱮᱱᱟ ᱡᱮ ᱚᱠᱟ ᱦᱚᱸ ᱵᱟᱠᱚ ᱩᱨᱩᱢ ᱫᱟᱲᱮᱭᱟᱜ ᱠᱟᱱᱟ᱾ ᱟᱛᱳ ᱥᱚᱢᱟᱡᱽ ᱛᱟᱞᱟᱨᱮ ᱩᱱᱠᱩ ᱪᱮᱫ ᱞᱤᱦᱟᱡᱽ ᱦᱚᱸ ᱵᱟᱠᱚ ᱫᱚᱦᱚᱭᱮᱫᱟ᱾ ᱯᱟᱹᱣᱨᱟᱹ ᱧᱩ ᱦᱚᱲ ᱱᱚᱝᱠᱟ ᱱᱚᱝᱠᱟ ᱜᱷᱚᱴᱱᱟ ᱠᱚ ᱜᱷᱟᱴᱟᱣ ᱫᱟ, ᱡᱟᱦᱟᱸ ᱟᱵᱚ ᱵᱟᱵᱚᱱ ᱥᱚᱪᱟᱣ ᱫᱟᱲᱮᱭᱟᱜᱼᱟ᱾ ᱡᱟᱦᱟᱸᱭᱟᱜ ᱚᱲᱟᱜ ᱨᱮᱵᱚᱱ ᱟᱸᱡᱚᱢᱟ ᱟᱡ ᱨᱮᱱ ᱜᱚᱜᱚ ᱦᱚᱲ ᱞᱚᱞᱚ ᱫᱟᱜ ᱮ ᱫᱩᱞ ᱟᱫᱮᱭᱟ, ᱡᱟᱦᱟᱸᱭᱟᱜ ᱚᱲᱟᱜ ᱨᱮᱵᱚᱱ ᱟᱸᱡᱚᱢᱟ ᱜᱤᱫᱽᱨᱟᱹ ᱟᱡ ᱨᱮᱱᱮ ᱢᱟᱜ ᱜᱚᱡ ᱠᱮᱫᱮᱭᱟ, ᱡᱟᱦᱟᱸᱭᱟᱜ ᱚᱲᱟᱜ ᱨᱮᱵᱚᱱ ᱟᱸᱡᱚᱢᱟ ᱟᱡ ᱨᱮᱱ ᱜᱚᱜᱚ ᱦᱚᱲᱮ ᱢᱟᱜ ᱜᱚᱡ ᱠᱮᱫᱮᱭᱟ, ᱡᱟᱦᱟᱸᱭᱟᱜ ᱚᱲᱟᱜ ᱨᱮᱵᱚᱱ ᱟᱸᱡᱚᱢᱟ ᱟᱡ ᱵᱟᱵᱟᱭ ᱜᱚᱡ ᱠᱮᱫᱮᱭᱟ᱾ ᱢᱟᱱᱮ ᱱᱚᱝᱠᱟ ᱱᱚᱝᱠᱟ ᱜᱷᱚᱴᱱᱟ ᱟᱸᱡᱚᱢᱚᱜ ᱠᱟᱱᱟ᱾ ᱟᱨ ᱱᱚᱣᱟ ᱜᱷᱚᱴᱱᱟ ᱫᱚ ᱮᱠᱷᱮᱱ ᱯᱟᱹᱣᱨᱟᱹ ᱠᱟᱱᱟ, ᱟᱨ ᱪᱮᱫ ᱦᱚᱸ ᱵᱟᱝ ᱠᱟᱱᱟ᱾ ᱱᱚᱣᱟ ᱦᱟᱺᱰᱤ ᱯᱟᱹᱣᱨᱟᱹ ᱧᱩ ᱵᱩᱞ ᱠᱟᱛᱮ ᱜᱮ ᱩᱱᱤ ᱚᱠᱟ ᱦᱚᱸ ᱵᱟᱭ ᱵᱩᱡᱷᱟᱹᱣ ᱫᱟᱲᱮᱭᱟᱜ ᱠᱟᱱᱟ, ᱠᱟᱹᱴᱤᱡ ᱠᱟᱹᱴᱤᱡ ᱠᱟᱛᱷᱟ ᱨᱮ ᱨᱟᱹᱜᱤ ᱫᱮᱡ ᱟᱭ ᱠᱟᱱᱟ ᱟᱨ ᱱᱚᱝᱠᱟᱱ ᱜᱷᱚᱴᱱᱟᱭ ᱜᱷᱟᱴᱟᱣ ᱮᱫᱟ᱾ ᱛᱚ ᱚᱱᱟᱛᱮ ᱟᱯᱮ ᱡᱟᱦᱟᱸ ᱜᱮᱯᱮ ᱧᱩᱭ ᱨᱮᱦᱚᱸ ᱯᱟᱹᱣᱨᱟᱹ, ᱟᱯᱮ ᱱᱩᱱᱟᱹᱜ ᱜᱮ ᱧᱩᱭ ᱯᱮ ᱡᱮ ᱟᱯᱮᱭᱟᱜ ᱚᱲᱟᱜ ᱫᱩᱣᱟᱹᱨ ᱯᱮ ᱪᱟᱞᱟᱣ ᱵᱮᱱᱟᱣ ᱫᱟᱲᱮ, ᱟᱯᱮ ᱯᱮ ᱥᱟᱢᱵᱲᱟᱣ ᱫᱟᱲᱮ, ᱟᱯᱮ ᱠᱟᱛᱷᱟ ᱯᱮ ᱵᱩᱡᱷᱟᱹᱣ ᱫᱟᱲᱮ, ᱱᱤᱱᱟᱹᱜ ᱜᱮ ᱧᱩᱭ ᱯᱮ᱾ ᱪᱮᱫᱟᱜ ᱡᱮ ᱯᱟᱹᱣᱨᱟᱹ ᱧᱩ ᱢᱟ ᱥᱮ ᱦᱟᱺᱰᱤ ᱧᱩ ᱢᱟ ᱟᱵᱚᱣᱟᱜ ᱠᱷᱟᱱᱫᱟᱱᱤ ᱵᱮᱱᱟᱣ ᱠᱟᱱᱟ ᱛᱚ, ᱚᱱᱟᱛᱮ ᱧᱩᱭ ᱢᱟ ᱫᱚᱨᱠᱟᱨ ᱜᱮᱭᱟ᱾ ᱪᱮᱫᱟᱜ ᱡᱮ ᱵᱚᱸᱜᱟ ᱵᱩᱨᱩᱢ ᱪᱚᱰᱚᱨᱟᱭ ᱠᱟᱱ ᱠᱷᱟᱡ ᱫᱚ ᱟᱢ ᱦᱚᱸᱛᱚᱢ ᱧᱩᱭ ᱜᱮᱭᱟ, ᱵᱟᱝ ᱛᱚ ᱚᱱᱟ ᱫᱚᱢ ᱫᱩᱞ ᱜᱤᱰᱤ ᱠᱟᱜᱼᱟ ᱥᱮᱢ ᱟᱨᱮᱡ ᱜᱤᱰᱤ ᱠᱟᱜᱼᱟ, ᱚᱱᱟᱛᱮ ᱚᱱᱟ ᱢᱟᱢ ᱧᱩᱭ ᱜᱮ᱾ ᱟᱵᱚ ᱵᱚᱱ ᱧᱮᱞ ᱫᱟᱲᱮᱭᱟᱠᱚᱣᱟ, ᱡᱟᱦᱟᱸᱭ ᱯᱟᱹᱣᱨᱟᱹ ᱠᱚ ᱧᱩᱭᱟ ᱥᱮ, ᱩᱱᱠᱩ ᱵᱮᱥ ᱨᱮ, ᱢᱟᱱᱮ, ᱵᱟᱝ ᱠᱚ ᱧᱩ ᱠᱟᱜᱼᱟ, ᱩᱱ ᱜᱷᱟᱹᱲᱤ ᱪᱮᱫ ᱦᱚᱸ ᱵᱟᱠᱚ ᱨᱚᱲᱟ᱾ ᱡᱟᱦᱟᱱᱟᱜ ᱮᱢ ᱠᱩᱞᱤᱭᱮᱭᱟ, ᱚᱱᱟ ᱦᱚᱸ ᱵᱮᱥᱛᱮ ᱵᱟᱭ ᱨᱚᱲ ᱫᱟᱲᱮᱭᱟᱜᱼᱟ᱾ ᱟᱨ ᱡᱩᱫᱤ ᱧᱩ ᱠᱮᱫᱟᱭ, ᱛᱚᱵᱮ ᱠᱷᱟᱱ ᱚᱱᱟ ᱟᱛᱳ ᱨᱮ ᱥᱮ ᱚᱱᱟ ᱠᱚ ᱟᱥᱯᱟᱥ ᱨᱮ ᱡᱚᱛᱚ ᱠᱷᱚᱱ ᱦᱮᱰ ᱮ ᱞᱮᱠᱷᱟᱜᱼᱟ, ᱡᱚᱛᱚ ᱠᱷᱚᱱ ᱥᱤᱱᱤᱭᱟᱨ ᱮ ᱞᱮᱠᱷᱟᱜᱼᱟ᱾ ᱟᱨᱮ ᱢᱮᱱᱟ, "ᱤᱧ ᱠᱷᱚᱱ ᱫᱚ ᱚᱠᱚᱭ ᱦᱚᱸ ᱞᱟᱹᱴᱩ ᱵᱟᱹᱱᱩᱜ ᱠᱚᱣᱟ", ᱢᱟᱱᱮ ᱚᱱᱠᱟ ᱟᱡ ᱮ ᱥᱚᱪᱟᱜ ᱟᱭ, ᱥᱟᱢᱡᱷᱟᱜ ᱟᱭ᱾ ᱢᱮᱱᱠᱷᱟᱱ ᱱᱚᱰᱮ ᱵᱩᱡᱷᱟᱹᱣ ᱡᱟᱹᱨᱩᱲ, ᱡᱩᱫᱤ ᱩᱱᱤ ᱵᱩᱡᱽ ᱛᱟᱦᱮᱸ ᱠᱚᱜ ᱛᱟᱭᱟ, ᱛᱚᱵᱮ ᱠᱷᱟᱱ ᱱᱤᱱᱟᱹᱜ ᱫᱚ ᱵᱟᱭ ᱧᱩ ᱠᱮᱭᱟ᱾ ᱩᱱᱤ ᱫᱚ ᱵᱮᱵᱩᱡᱟᱱ ᱦᱚᱲ ᱠᱟᱱᱟᱭ᱾ ᱚᱱᱠᱟᱱ ᱦᱚᱲ ᱫᱚ ᱵᱩᱡᱷᱟᱹᱣ ᱜᱮ ᱵᱟᱝ ᱛᱟᱦᱮᱱ ᱠᱟᱱ ᱛᱟᱠᱚᱣᱟ᱾ ᱟᱠᱚ ᱫᱚ ᱟᱹᱰᱤ ᱥᱤᱭᱟᱱᱟ ᱠᱚ ᱞᱮᱠᱷᱟᱜᱼᱟ, ᱞᱮᱠᱤᱱ ᱥᱤᱭᱟᱱᱟ ᱫᱚ ᱵᱟᱠᱚ ᱛᱟᱦᱮᱱ ᱠᱟᱱᱟ᱾ ᱩᱱᱠᱩ ᱫᱚ ᱢᱤᱫ ᱞᱮᱠᱟ ᱛᱮᱵᱚᱱ ᱢᱮᱱ ᱠᱚ ᱠᱷᱟᱡ ᱮᱠᱫᱚᱢ ᱢᱩᱨᱠᱷ ᱠᱟᱱᱟ ᱠᱚ, ᱢᱩᱨᱠᱷ᱾ ᱡᱟᱦᱟᱸ ᱫᱚ ᱟᱠᱚᱣᱟᱜ ᱜᱷᱟᱨᱚᱸᱡᱽ ᱯᱚᱨᱤᱵᱟᱨ, ᱜᱚ ᱵᱟᱵᱟ, ᱜᱤᱫᱟᱹᱨ ᱵᱷᱩᱛᱩᱨ, ᱮᱨᱟ ᱩᱨᱩ ᱪᱤᱞᱤ ᱜᱮ ᱵᱟᱭ ᱩᱨᱩᱢᱮᱭᱟ, ᱩᱱᱤ ᱫᱚ ᱪᱮᱫ ᱵᱮᱥ ᱦᱚᱲᱮᱢ ᱢᱮᱛᱟᱭᱟ ᱥᱮ ᱵᱟᱹᱲᱤᱡ ᱦᱚᱲᱮᱢ ᱢᱮᱛᱟᱭᱟ? ᱯᱟᱹᱣᱨᱟᱹ ᱧᱩ ᱠᱟᱛᱮ ᱦᱚᱲ ᱱᱩᱱᱟᱹᱜ ᱠᱚ ᱫᱚᱜᱞᱟᱦᱟ ᱪᱟᱵᱟᱭᱮᱱᱟ, ᱡᱟᱦᱟᱸ ᱫᱚ ᱫᱟᱲᱮ, ᱥᱟᱦᱚᱥ, ᱱᱚᱝᱠᱟᱱᱟᱜ ᱥᱚᱠᱛᱤ ᱩᱱᱠᱩ ᱵᱷᱤᱛᱨᱤ ᱨᱮ ᱦᱤᱡᱩᱜ ᱠᱟᱱᱟ᱾ ᱟᱨ ᱡᱟᱦᱟᱸᱴᱟᱜ ᱵᱟᱝ ᱠᱟᱹᱢᱤ ᱫᱚᱨᱠᱟᱨ ᱠᱟᱱᱟ, ᱚᱱᱟ ᱦᱚᱸᱠᱚ ᱠᱟᱹᱢᱤᱭᱮᱫᱟ᱾ ᱪᱮᱫᱟᱜ ᱥᱮ ᱯᱟᱹᱣᱨᱟᱹ ᱧᱩ ᱠᱟᱛᱮ, ᱦᱟᱺᱰᱤ ᱧᱩ ᱠᱟᱛᱮ ᱟᱠᱚᱣᱟᱜ ᱢᱮᱫ ᱢᱟᱠᱚ ᱠᱟᱬᱟᱣ ᱠᱟᱜᱼᱟ, ᱪᱮᱠᱟ ᱠᱟᱛᱮ ᱪᱮᱫ ᱪᱤᱡᱮ ᱩᱨᱩᱢᱟᱭ? ᱟᱯᱮ ᱡᱩᱫᱤ ᱱᱚᱣᱟ ᱵᱷᱤᱰᱤᱭᱳ ᱧᱮᱞ ᱠᱟᱛᱮ ᱵᱟᱹᱲᱤᱡ ᱯᱮ ᱵᱩᱡᱷᱟᱹᱣ ᱠᱷᱟᱡ, ᱫᱟᱭᱟ ᱠᱟᱛᱮ ᱯᱮ ᱤᱠᱟᱹ ᱠᱟᱹᱧᱟ᱾ ᱢᱮᱱᱠᱷᱟᱱ ᱱᱤᱭᱟᱹ ᱫᱚ ᱡᱟᱦᱟᱸᱭ ᱜᱮ ᱥᱟᱪᱟᱭ ᱠᱟᱛᱷᱟ ᱫᱚ ᱵᱟᱵᱚᱱ ᱠᱩᱥᱤᱭᱟᱜᱼᱟ᱾ ᱛᱚ ᱛᱤᱦᱤᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱡᱩᱫᱤ ᱟᱯᱮ ᱵᱷᱤᱰᱤᱭᱳ ᱯᱮ ᱠᱩᱥᱤᱭᱟᱜ ᱛᱟᱵᱚᱱᱟ, ᱛᱚᱵᱮ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱟᱨ ᱪᱮᱱᱮᱞ ᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱛᱟᱵᱚᱱ ᱯᱮ᱾ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱡᱚᱛᱚ ᱠᱚ ᱢᱩᱪᱟᱹᱫ ᱡᱚᱦᱟᱨ᱾